Hello friends, Santali Smart Support YouTube channel ᱨᱮ ᱥᱟᱱᱟᱢ ᱠᱚᱜᱮ ᱣᱮᱞᱠᱟᱢ᱾ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱯᱮ ᱟᱹᱰᱤ ᱞᱚᱜᱚᱱ, ᱟᱨ ᱡᱟᱦᱟᱸᱭ ᱠᱚᱯᱮ ᱥᱟᱵᱥᱠᱨᱟᱭᱤᱵ ᱟᱠᱟᱫᱼᱟ, ᱩᱱᱠᱩ ᱫᱚ thank you so much. ᱥᱟᱶᱛᱮ ᱚᱱᱟ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱟᱨ ᱱᱤᱦᱟᱹᱛᱤ ᱠᱚᱢᱮᱱᱴᱥ ᱠᱟᱛᱮ ᱯᱮ ᱵᱟᱲᱟᱭ ᱦᱚᱪᱚᱧᱟ᱾ ᱛᱮᱦᱮᱧ ᱫᱚ ᱢᱤᱫᱴᱟᱝ ᱥᱯᱮᱥᱟᱞᱤ ᱢᱤᱫᱴᱟᱝ ᱯᱟᱨᱠ, ᱡᱷᱤᱞᱞᱤ ᱯᱟᱠᱷᱤᱨᱟᱞᱚᱭ ᱠᱚ ᱢᱮᱱᱛᱮ ᱠᱚ ᱢᱮᱛᱟᱜᱼᱟ, ᱚᱸᱰᱮ ᱯᱨᱮᱡᱮᱱᱴ ᱢᱤᱱᱟᱹᱧᱟ᱾ ᱟᱨ ᱱᱚᱰᱮ ᱨᱮᱴ ᱠᱚ ᱪᱮᱫ ᱞᱮᱠᱟ ᱠᱚ ᱤᱫᱤᱭᱮᱫᱼᱟ, ᱴᱳᱴᱟᱞ ᱡᱚᱛᱚᱣᱟᱜ ᱯᱮ ᱧᱟᱢ ᱫᱟᱲᱮᱭᱟᱜᱼᱟ ᱯᱮ᱾ ᱱᱚᱣᱟ ᱯᱤᱠᱱᱤᱠ ᱯᱞᱮᱥ ᱦᱚᱸ ᱠᱟᱱᱟ, ᱯᱞᱟᱥ ᱥᱩᱴᱤᱝ ᱵᱟᱠᱷᱨᱟ ᱦᱚᱸ ᱢᱤᱫᱴᱟᱝ ᱵᱟᱲᱦᱤᱭᱟ ᱡᱟᱭᱜᱟ ᱠᱟᱱᱟ᱾ ᱛᱚ ᱱᱚᱰᱮ ᱨᱮᱴ ᱠᱚ ᱪᱮᱫ ᱞᱮᱠᱟ ᱪᱟᱞᱟᱜ ᱠᱟᱱᱟ ᱟᱨ ᱪᱮᱫ ᱠᱚ ᱢᱮᱱᱟᱜᱼᱟ ᱱᱚᱣᱟ ᱯᱟᱨᱠ ᱨᱮ, ᱥᱟᱱᱟᱢᱟᱜ ᱟᱯᱮ ᱴᱷᱮᱱᱤᱧ ᱵᱷᱤᱰᱤᱭᱳ ᱢᱟᱫᱽᱫᱷᱚᱢ ᱛᱤᱧ ᱥᱮᱭᱟᱨᱮᱜᱼᱟ᱾ ᱛᱚ ᱫᱮᱞᱟ ᱵᱚᱱ, ᱵᱟᱵᱚᱱ ᱵᱤᱞᱚᱢᱟ, ᱥᱴᱟᱨᱴ ᱞᱮᱜᱮ ᱵᱚᱱ᱾ ᱛᱚ ᱯᱷᱨᱮᱱᱰᱥ, ᱱᱚᱰᱮ ᱵᱚᱞᱚ ᱛᱟᱭᱚᱢ ᱢᱤᱫᱴᱟᱝ ᱵᱚᱲᱦᱤᱭᱟ ᱡᱟᱭᱜᱟᱧ ᱧᱟᱢ ᱠᱮᱜᱼᱟ ᱱᱚᱰᱮ ᱫᱩᱲᱩᱵᱟᱜ᱾ ᱱᱚᱰᱮ ᱠᱷᱚᱱ ᱫᱩᱲᱩᱵ ᱠᱟᱛᱮ ᱦᱟᱱᱟ ᱯᱟᱦᱴᱟ ᱟᱹᱰᱤ ᱪᱮᱦᱨᱟ ᱧᱮᱞᱚᱜ ᱠᱟᱱᱟ, ᱫᱟᱜ ᱫᱷᱟᱨᱮ ᱫᱩᱲᱩᱵ ᱠᱟᱛᱮ ᱯᱩᱨᱟᱹ ᱟᱹᱰᱤ ᱪᱮᱦᱨᱟ ᱯᱮ ᱮᱱᱡᱚᱭ ᱫᱟᱲᱮᱭᱟᱜᱼᱟ, ᱦᱮᱸ ᱥᱮ᱾ ᱜᱚᱴᱟ ᱯᱟᱠᱟᱨ ᱟᱹᱰᱤ ᱪᱮᱦᱨᱟ ᱧᱮᱞᱚᱜ ᱠᱟᱱᱟ ᱵᱷᱤᱭᱩ, ᱦᱮᱸ ᱥᱮ᱾ ᱦᱟᱱᱟ ᱫᱷᱟᱨᱮ ᱨᱮ ᱵᱤᱨ ᱠᱚ ᱢᱮᱱᱟᱜᱼᱟ, ᱛᱟᱨᱯᱚᱨᱮ ᱯᱩᱨᱟᱹ ᱱᱚᱣᱟ ᱰᱮᱢ ᱠᱟᱱᱟ, ᱫᱟᱜ ᱠᱚ ᱢᱮᱱᱟᱜᱼᱟ, ᱦᱟᱹᱠᱩ ᱠᱚ ᱪᱮᱛᱟ ᱢᱟᱨᱟᱝ ᱢᱟᱨᱟᱝ ᱠᱚ ᱢᱮᱱᱟᱜ ᱠᱚᱣᱟ᱾ ᱟᱨ ᱫᱟᱜ ᱨᱮ ᱟᱞᱚᱯᱮ ᱟᱬᱜᱚᱱᱟ, ᱪᱮᱫᱟᱜ ᱥᱮ ᱱᱚᱰᱮ ᱡᱚᱸᱠ ᱢᱮᱱᱟᱜ ᱠᱚᱣᱟ, ᱪᱮᱛᱟ ᱠᱚ ᱢᱮᱱᱟᱜᱼᱟ, ᱢᱟᱨᱟᱝ ᱢᱟᱨᱟᱝ ᱡᱚᱸᱠ, ᱵᱟᱝᱠᱷᱟᱱ ᱠᱚ ᱜᱮᱨ ᱯᱮᱭᱟ, ᱴᱷᱤᱠ ᱜᱮᱭᱟ᱾ ᱛᱚ ᱱᱚᱣᱟ ᱥᱟᱭᱤᱰ ᱢᱟ ᱧᱮᱞ ᱦᱩᱭᱱᱟ, ᱢᱚᱴᱟᱢᱩᱴᱤ ᱴᱷᱤᱠ ᱴᱷᱟᱠ ᱜᱮ ᱵᱩᱡᱷᱟᱹᱜ ᱠᱟᱱᱟ᱾ ᱱᱤᱛᱚᱜ ᱦᱟᱱᱟ ᱫᱷᱟᱨᱮ ᱵᱚᱱ ᱪᱟᱞᱟᱜᱼᱟ, ᱦᱟᱱᱟ ᱫᱷᱟᱨᱮ ᱪᱮᱫ ᱞᱮᱠᱟ ᱵᱷᱤᱭᱩ ᱯᱷᱟᱱᱰᱮᱨ ᱚᱱᱟ ᱠᱟᱹᱴᱤᱡ ᱤᱧ ᱩᱫᱩᱜ ᱟᱯᱮᱭᱟ᱾ ᱫᱮᱞᱟ ᱵᱚᱱ ᱛᱚᱵᱮ᱾ ᱛᱚ ᱯᱷᱨᱮᱱᱰᱥ, ᱱᱚᱰᱮ ᱜᱤᱫᱽᱨᱟᱹ ᱠᱚ ᱵᱟᱠᱷᱨᱟ ᱡᱷᱤᱞᱣᱟᱹᱝ ᱠᱚᱠᱚ ᱵᱮᱱᱟᱣ ᱟᱠᱟᱫᱼᱟ᱾ ᱱᱚᱜᱼᱚᱭ ᱟᱹᱰᱤ ᱢᱚᱥᱛ ᱜᱮ, ᱡᱚᱵᱚᱨᱫᱚᱥᱛ ᱜᱮ᱾ ᱦᱟᱸᱰᱮ ᱚᱱᱟ ᱦᱚᱥᱚᱨ, ᱢᱟᱱᱮ ᱞᱮᱸᱡᱮᱫ ᱨᱮᱱᱟᱜ ᱠᱚ ᱵᱮᱱᱟᱣ ᱟᱠᱟᱫᱼᱟ᱾ ᱛᱚ ᱱᱟᱥᱮᱱᱟᱜ ᱤᱧ ᱡᱷᱤᱞᱣᱟᱹᱝ ᱞᱮᱱ ᱜᱮ᱾ ᱜᱤᱫᱽᱨᱟᱹ ᱠᱚ ᱱᱚᱰᱮ ᱟᱹᱜᱩ ᱠᱟᱛᱮ ᱯᱮ ᱮᱱᱡᱚᱭ ᱦᱚᱪᱚ ᱫᱟᱲᱮᱭᱟᱠᱚᱣᱟ᱾ ᱱᱚᱣᱟ ᱵᱚᱲᱚ ᱫᱤᱱ ᱪᱷᱩᱴᱤ ᱨᱮ ᱫᱟᱬᱟᱱ ᱯᱮ ᱦᱮᱡ ᱫᱟᱲᱮᱭᱟᱜᱼᱟ᱾ ᱟᱹᱰᱤ ᱵᱟᱲᱦᱤᱭᱟ ᱵᱷᱤᱭᱩ ᱡᱟᱭᱜᱟ ᱠᱟᱱᱟ, ᱟᱹᱰᱤ ᱥᱚᱠᱛᱚ ᱠᱚ ᱵᱷᱤᱲᱚᱜᱼᱟ, ᱦᱮᱸ ᱥᱮ, ᱯᱤᱠᱱᱤᱠ ᱥᱯᱚᱴ ᱠᱟᱱᱟ᱾ ᱟᱨ ᱱᱚᱣᱟ ᱵᱷᱤᱛᱤᱨ ᱨᱮᱫᱚ ᱵᱟᱠᱚ ᱯᱤᱠᱱᱤᱠ ᱦᱚᱪᱚᱣᱟᱜᱼᱟ, ᱚᱱᱞᱤ ᱫᱟᱬᱟ ᱟᱨ ᱵᱳᱴᱤᱝ ᱨᱮᱱᱟᱜ ᱵᱮᱵᱚᱥᱛᱷᱟ ᱢᱮᱱᱟᱜᱼᱟ᱾ ᱟᱨ ᱧᱮᱞ ᱟᱵᱚᱱ ᱚᱱᱟ ᱠᱚᱦᱚᱸ ᱨᱮᱴ ᱛᱤᱱᱟᱹᱜ ᱠᱟᱛᱮ ᱫᱟᱜ ᱨᱮ ᱵᱳᱴᱤᱝ ᱵᱟᱠᱷᱨᱟ᱾ ᱛᱚ ᱴᱷᱤᱠ ᱜᱮᱭᱟ, ᱚᱱᱛᱮ ᱵᱟᱨᱤᱧ ᱤᱫᱤ ᱵᱚᱱᱟ, ᱦᱮᱸ ᱥᱮ᱾ ᱫᱮᱞᱟ ᱥᱮᱱ ᱞᱮᱱ ᱠᱚ ᱚᱱᱛᱮ ᱵᱟᱨᱤ᱾ ᱱᱚᱰᱮ ᱦᱚᱸ ᱢᱚᱡᱟ ᱠᱚ ᱦᱟᱛᱟᱣ ᱫᱟᱲᱮᱭᱟᱜᱼᱟ ᱜᱤᱫᱽᱨᱟᱹ ᱠᱚ, ᱦᱮᱸ ᱥᱮ᱾ ᱛᱚ ᱟᱹᱰᱤ ᱪᱚᱨᱚᱠ ᱠᱚ ᱵᱮᱱᱟᱣ ᱟᱠᱟᱫᱼᱟ᱾ ᱟᱨ ᱴᱚᱭᱞᱮᱴ ᱠᱚ ᱠᱟᱱᱟ, ᱴᱚᱭᱞᱮᱴ ᱱᱟᱦᱟᱜ ᱚᱸᱰᱮ ᱫᱚᱠᱚ ᱵᱮᱱᱟᱣ ᱟᱠᱟᱫᱼᱟ, ᱦᱚᱸᱜᱼᱚ ᱱᱚᱛᱮ ᱴᱚᱭᱞᱮᱴ᱾ ᱛᱚ ᱯᱷᱨᱮᱱᱰᱥ, ᱱᱚᱣᱟ ᱟᱹᱰᱤ ᱪᱚᱨᱚᱠ ᱠᱚ ᱵᱮᱱᱟᱣ ᱟᱠᱟᱫᱼᱟ᱾ ᱱᱚᱰᱮ ᱠᱟᱹᱴᱤᱡ ᱫᱩᱲᱩᱵ ᱦᱩᱭ ᱞᱮᱱ ᱜᱮ, ᱫᱩᱲᱩᱵ ᱵᱟᱠᱷᱨᱟ ᱱᱚᱰᱮ ᱫᱩᱲᱩᱵ ᱠᱟᱛᱮ ᱡᱟᱦᱟᱱᱟᱜ ᱠᱚ ᱡᱚᱢ ᱠᱚ ᱟᱹᱰᱤ ᱪᱚᱨᱚᱠ᱾ ᱛᱚ ᱯᱷᱨᱮᱱᱰᱥ, ᱱᱚᱜᱼᱚᱭ ᱟᱹᱰᱤ ᱪᱮᱦᱨᱟ ᱠᱚ ᱵᱮᱱᱟᱣ ᱟᱠᱟᱫᱼᱟ ᱫᱩᱲᱩᱵᱟᱜ ᱠᱚ᱾ ᱱᱚᱰᱮ ᱫᱩᱲᱩᱵ ᱠᱟᱛᱮ ᱡᱟᱦᱟᱱᱟᱜ ᱠᱚ ᱵᱨᱮᱠᱯᱷᱟᱥᱴ ᱠᱚ, ᱞᱟᱧᱪ ᱠᱚ ᱯᱮ ᱠᱚᱨᱟᱣ ᱫᱟᱲᱮᱭᱟᱜᱼᱟ᱾ ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ, ᱦᱮᱸ ᱥᱮ, ᱯᱩᱨᱟᱹ ᱡᱚᱵᱚᱨᱫᱚᱥᱛ ᱜᱮ ᱵᱩᱡᱷᱟᱹᱜ ᱠᱟᱱᱟ᱾ ᱰᱟᱥᱴᱵᱤᱱ ᱚᱱᱛᱮ ᱨᱮᱠᱚ ᱫᱚᱦᱚ ᱟᱠᱟᱫᱼᱟ᱾ ᱱᱚᱣᱟ ᱫᱚ ᱱᱟᱦᱟᱜ, ᱱᱚᱛᱮ ᱫᱚ ᱱᱟᱦᱟᱜ ᱠᱮᱢᱮᱨᱟᱢᱮᱱ ᱯᱟᱨᱥᱚᱱᱤᱧ ᱢᱮᱛᱟᱭᱟ, ᱱᱚᱛᱮ ᱫᱮᱠᱷᱟᱣ ᱢᱮ᱾ ᱱᱚᱣᱟ ᱫᱚ ᱱᱟᱦᱟᱜ ᱴᱚᱭᱞᱮᱴ ᱠᱟᱱᱟ, ᱚᱱᱟ ᱥᱟᱭᱤᱰ ᱢᱮᱱᱟᱜᱼᱟ᱾ ᱠᱷᱟᱹᱞᱤ ᱡᱟᱦᱟᱸᱭ ᱮᱞᱵᱟᱢ ᱠᱚᱯᱮ ᱥᱩᱴᱤᱝ ᱮᱫ ᱛᱟᱵᱚᱱᱟ, ᱱᱚᱰᱮ ᱯᱮ ᱥᱩᱴᱤᱝ ᱫᱟᱲᱮᱭᱟᱜᱼᱟ᱾ ᱟᱞᱮ ᱦᱚᱸ ᱢᱤᱫᱴᱟᱝ ᱮᱞᱵᱟᱢ ᱱᱚᱰᱮ ᱞᱮ ᱥᱩᱴ ᱠᱟᱜᱼᱟ ᱞᱮ᱾ ᱛᱟᱯᱚᱨᱮ ᱚᱱᱟ ᱫᱚ ᱜᱮᱥᱴ ᱦᱟᱣᱩᱥ ᱨᱮᱱᱟᱜ ᱠᱚ ᱵᱮᱱᱟᱣ ᱠᱟᱜᱼᱟ᱾ ᱟᱨ ᱡᱟᱦᱟᱸᱭ ᱠᱚ ᱵᱟᱦᱨᱮ ᱠᱷᱚᱱ ᱦᱮᱡ ᱠᱟᱛᱮ ᱛᱟᱦᱮᱱ ᱨᱮᱱᱟᱜ ᱯᱨᱳᱜᱨᱟᱢ ᱢᱮᱱᱟᱜ ᱛᱟᱯᱮᱭᱟ, ᱛᱟᱦᱮᱸ ᱫᱟᱲᱮᱭᱟᱜᱼᱟ ᱯᱮ᱾ ᱱᱚᱰᱮ ᱩᱱᱠᱩ ᱡᱤᱞ ᱢᱮᱱᱫᱚ ᱦᱚᱨᱤᱱ ᱠᱚ ᱵᱮᱱᱟᱣ ᱟᱠᱟᱫ ᱠᱚᱣᱟ, ᱱᱩᱠᱩ ᱦᱚᱸ ᱟᱹᱰᱤ ᱪᱚᱨᱚᱠ, ᱦᱮᱸ ᱥᱮ᱾ ᱟᱪᱪᱷᱟ, ᱛᱚ ᱱᱚᱜᱼᱚᱭ ᱱᱚᱝᱠᱟ ᱛᱟᱵᱚᱱ ᱡᱷᱤᱞᱞᱤ ᱯᱟᱠᱷᱤᱨᱟᱞᱚᱭ ᱫᱮᱠᱷᱟᱣ ᱟᱯᱮ ᱠᱟᱹᱱᱟᱹᱧ᱾ ᱦᱮᱡ ᱠᱟᱛᱮ ᱱᱚᱰᱮ ᱯᱮ ᱮᱱᱡᱚᱭ ᱫᱟᱲᱮᱭᱟᱜᱼᱟ ᱯᱮ᱾ ᱢᱤᱫᱴᱟᱝ ᱜᱮᱥᱴ ᱨᱩᱢ ᱱᱟᱦᱟᱜ ᱤᱧ ᱩᱫᱩᱜ ᱟᱯᱮᱭᱟ᱾ ᱱᱚᱜᱼᱚᱭ ᱧᱮᱞᱮᱫᱼᱟ ᱯᱮ, ᱱᱚᱣᱟ ᱫᱚ ᱱᱟᱦᱟᱜ ᱜᱮᱥᱴ ᱨᱩᱢ ᱠᱚ ᱵᱮᱱᱟᱣ ᱟᱠᱟᱫᱼᱟ᱾ ᱱᱚᱜᱼᱚᱭ ᱱᱚᱣᱟ ᱫᱚ ᱱᱟᱦᱟᱜ ᱜᱮᱥᱴ ᱨᱩᱢ ᱠᱟᱱᱟ ᱥᱯᱮᱥᱟᱞᱤ᱾ ᱛᱚ ᱱᱚᱣᱟ ᱠᱚᱨᱮ ᱱᱚᱜᱼᱚᱭ ᱱᱟᱦᱟᱜ ᱡᱚᱛᱚ ᱠᱟᱨᱮᱱᱴ ᱵᱮᱵᱚᱥᱛᱷᱟ ᱠᱚ ᱢᱮᱱᱟᱜᱼᱟ᱾ ᱛᱚ ᱛᱤᱱᱟᱹᱜ ᱠᱟᱛᱮ ᱨᱮᱴ ᱪᱮᱫ ᱵᱟᱝᱟ, ᱚᱱᱟ ᱠᱚ, ᱨᱩᱢ ᱥᱤᱥᱴᱮᱢ ᱠᱚ ᱪᱮᱫ ᱞᱮᱠᱟ ᱢᱮᱱᱟᱜᱼᱟ, ᱚᱱᱟ ᱠᱚ ᱠᱩᱞᱤ ᱠᱟᱛᱮ ᱱᱟᱦᱟᱜ ᱤᱧ ᱞᱟᱹᱭ ᱟᱯᱮ ᱠᱟᱱᱟ᱾ ᱟᱹᱰᱤ ᱪᱚᱨᱚᱠ ᱧᱮᱞᱚᱜ ᱠᱟᱱᱟ ᱵᱷᱤᱭᱩ᱾ ᱱᱚᱰᱮ ᱟᱹᱰᱤᱜᱟᱱ ᱯᱳᱡᱽ ᱦᱟᱛᱟᱣ ᱠᱟᱛᱮ ᱱᱚᱰᱮ ᱠᱷᱚᱱ ᱯᱮ ᱯᱷᱳᱴᱳ ᱠᱚᱯᱮ ᱨᱟᱠᱟᱵ ᱫᱟᱲᱮᱭᱟᱜᱼᱟ᱾ ᱛᱟᱨᱯᱚᱨᱮ ᱚᱸᱰᱮ ᱫᱩᱲᱩᱵ ᱠᱟᱛᱮ ᱜᱚᱞᱯᱷᱚ ᱵᱟᱲᱟ ᱠᱚᱦᱚᱸ ᱜᱟᱱᱚᱜ ᱜᱮᱭᱟ᱾ ᱛᱚ ᱪᱮᱫ ᱞᱮᱠᱟ ᱱᱚᱰᱮ ᱦᱚᱸ ᱫᱩᱲᱩᱵᱟᱜ ᱟᱹᱰᱤ ᱪᱮᱦᱨᱟ ᱠᱚ ᱵᱮᱱᱟᱣ ᱟᱠᱟᱫᱼᱟ, ᱦᱮᱸ ᱥᱮ᱾ ᱥᱯᱮᱥᱟᱞᱤ ᱱᱚᱰᱮ ᱠᱷᱚᱱ ᱵᱷᱤᱭᱩ ᱟᱹᱰᱤ ᱪᱚᱨᱚᱠ ᱧᱮᱞᱚᱜ ᱠᱟᱱᱟ᱾ ᱮᱱᱡᱚᱭ ᱫᱟᱲᱮᱭᱟᱜᱼᱟ ᱯᱮ ᱟᱹᱰᱤ ᱪᱮᱦᱨᱟ, ᱯᱷᱮᱢᱮᱞᱤ ᱠᱚ ᱥᱟᱞᱟᱜ ᱦᱮᱡ ᱠᱟᱛᱮ ᱱᱚᱰᱮ ᱯᱤᱠᱱᱤᱠ ᱥᱯᱚᱴ ᱨᱮ᱾ ᱨᱮᱴ ᱠᱚ ᱪᱮᱫ ᱞᱮᱠᱟ ᱠᱚ ᱤᱫᱤᱭᱟ, ᱚᱱᱟ ᱠᱚᱦᱚᱸ ᱱᱟᱜ ᱡᱚᱛᱚ ᱤᱧ ᱞᱟᱹᱭ ᱟᱯᱮᱭᱟ᱾ ᱛᱟᱨᱯᱚᱨᱮ ᱱᱚᱰᱮ ᱠᱷᱚᱱ ᱦᱟᱱᱟ ᱯᱟᱦᱴᱟ ᱟᱹᱰᱤ ᱪᱚᱨᱚᱠ ᱧᱮᱞᱚᱜ ᱠᱟᱱᱟ, ᱦᱮᱸ ᱥᱮ᱾ ᱱᱚᱰᱮ ᱫᱩᱲᱩᱵ ᱠᱟᱛᱮ ᱦᱟᱱᱟ ᱯᱟᱦᱴᱟ ᱟᱹᱰᱤ ᱵᱮᱥ ᱜᱮ ᱧᱮᱞᱚᱜ ᱠᱟᱱᱟ᱾ ᱟᱥᱚᱞ ᱱᱤᱛᱚᱜ ᱫᱚᱠᱟᱱ ᱯᱟᱴ ᱱᱚᱰᱮ ᱫᱚ ᱪᱮᱫ ᱦᱚᱸ ᱵᱟᱹᱱᱩᱜᱼᱟ, ᱵᱟᱦᱨᱮ ᱠᱷᱚᱱ ᱟᱹᱜᱩ ᱦᱩᱭᱩᱜᱼᱟ᱾ ᱥᱯᱮᱥᱟᱞᱤ ᱰᱤᱥᱮᱢᱵᱚᱨ ᱡᱟᱱᱩᱣᱟᱨᱤ ᱨᱮᱫᱚ ᱫᱚᱠᱟᱱ ᱠᱚ ᱦᱤᱡᱩᱜ ᱜᱮᱭᱟ ᱠᱚ, ᱵᱷᱤᱲ ᱛᱟᱦᱮᱱᱟ ᱛᱚ᱾ ᱟᱫᱚ ᱵᱚᱨᱛᱚᱢᱟᱱ ᱫᱚ ᱫᱚᱠᱟᱱ ᱠᱚᱫᱚ ᱱᱚᱰᱮ ᱵᱟᱹᱱᱩᱜᱼᱟ, ᱵᱟᱦᱨᱮ ᱠᱷᱚᱱ ᱠᱤᱨᱤᱧ ᱟᱹᱜᱩ ᱠᱟᱛᱮ ᱱᱚᱰᱮ ᱦᱤᱡᱩᱜ ᱞᱟᱹᱠᱛᱤ ᱠᱟᱱᱟ, ᱵᱟᱝᱠᱷᱟᱱ ᱢᱟᱱᱮ ᱞᱟᱡ ᱴᱟ ᱨᱮᱸᱜᱮᱡᱼᱟ, ᱴᱷᱤᱠ ᱜᱮᱭᱟ᱾ ᱛᱚ ᱦᱟᱱᱟ ᱫᱷᱟᱨᱮ ᱵᱷᱤᱭᱩ ᱡᱩᱢ ᱠᱟᱛᱮᱧ ᱩᱫᱩᱜ ᱟᱯᱮ ᱠᱟᱱᱟ, ᱛᱤᱱᱟᱹᱜ ᱪᱮᱦᱨᱟ ᱧᱮᱞᱮᱫ ᱜᱮᱭᱟ ᱯᱮ ᱡᱩᱢ ᱠᱟᱛᱮ᱾ ᱢᱟᱱᱮ ᱱᱚᱣᱟ ᱫᱚ ᱦᱟᱱᱟ ᱯᱟᱦᱴᱟ ᱠᱟᱱᱟ ᱦᱚᱨ, ᱡᱩᱢ ᱠᱟᱛᱮᱧ ᱫᱮᱠᱷᱟᱣ ᱟᱯᱮ ᱠᱟᱱᱟ᱾ ᱦᱮᱸᱥᱮ, ᱱᱚᱜᱼᱚᱭ ᱱᱚᱰᱮ ᱠᱷᱚᱱ ᱫᱩᱲᱩᱵ ᱠᱟᱛᱮ ᱦᱟᱱᱟ ᱯᱟᱦᱴᱟ ᱯᱮ ᱧᱮᱞ ᱫᱟᱲᱮᱭᱟᱜᱼᱟ, ᱢᱚᱡᱟ ᱯᱮ ᱦᱟᱛᱟᱣ ᱫᱟᱲᱮᱭᱟᱜᱼᱟ᱾ ᱦᱮᱸᱥᱮ, ᱯᱩᱨᱟᱹ ᱫᱟᱜ ᱜᱮ ᱜᱚᱴᱟ ᱯᱟᱠᱟᱲ ᱢᱮᱱᱟᱜᱼᱟ, ᱜᱚᱴᱟ ᱯᱟᱠᱟᱲ ᱧᱮᱞᱚᱜ ᱠᱟᱱᱟ᱾ ᱵᱟᱨᱭᱟ ᱵᱳᱴ ᱢᱮᱱᱟᱜᱼᱟ ᱱᱚᱰᱮ, ᱧᱮᱞᱮᱫᱼᱟ ᱯᱮ, ᱵᱟᱱᱟᱨ ᱵᱳᱴ ᱜᱮ ᱯᱟᱞᱮ ᱚᱪᱚᱞ ᱟᱠᱟᱱᱟ᱾ ᱴᱷᱤᱠ, ᱧᱮᱞᱟᱵᱚᱱ ᱵᱳᱴ ᱢᱮᱱᱟᱜᱼᱟ ᱥᱮ ᱵᱟᱝᱟ᱾ ᱱᱚᱰᱮ ᱫᱩᱲᱩᱵ ᱠᱟᱛᱮ ᱱᱚᱰᱮ ᱠᱷᱚᱱ ᱦᱚᱸ ᱫᱟᱜ ᱫᱷᱟᱨᱮ ᱯᱮ ᱮᱱᱡᱚᱭ ᱫᱟᱲᱮᱭᱟᱜᱼᱟ᱾ ᱟᱨ ᱜᱤᱫᱽᱨᱟᱹ ᱠᱚ ᱱᱚᱰᱮ ᱟᱹᱜᱩ ᱠᱟᱛᱮ ᱯᱮ ᱦᱟᱹᱛᱤ ᱥᱟᱞᱟᱜ ᱯᱮ ᱮᱱᱡᱚᱭ ᱦᱚᱪᱚ ᱫᱟᱲᱮᱭᱟᱠᱚᱣᱟ, ᱦᱮᱸ ᱥᱮ᱾ ᱱᱚᱜᱼᱚᱭ ᱱᱩᱭ ᱦᱟᱹᱛᱤ ᱟᱹᱰᱤ ᱪᱮᱦᱨᱟ ᱠᱚ ᱵᱮᱱᱟᱣ ᱠᱟᱫᱮᱭᱟ᱾ ᱛᱚ ᱯᱷᱨᱮᱱᱰᱥ, ᱱᱚᱰᱮ ᱢᱤᱫᱴᱟᱝ ᱴᱟᱭᱜᱟᱨ ᱠᱚ ᱵᱮᱱᱟᱣ ᱠᱟᱫᱮᱭᱟ᱾ ᱧᱮᱞᱟᱯᱮ, ᱜᱤᱫᱽᱨᱟᱹ ᱠᱚᱯᱮ ᱵᱚᱛᱚᱨᱚᱜᱼᱟ, ᱯᱩᱨᱟᱹ ᱢᱟᱫ ᱜᱟᱡᱟᱲ ᱞᱚᱴᱟ ᱨᱮ ᱢᱮᱱᱟᱭᱟ᱾ ᱦᱮᱸ ᱥᱮ, ᱠᱚ ᱵᱮᱱᱟᱣ ᱠᱟᱫᱮᱭᱟ, ᱟᱞᱚᱯᱮ ᱩᱛᱯᱟᱛᱟ ᱱᱚᱰᱮ ᱦᱮᱡ ᱠᱟᱛᱮ᱾ ᱛᱟᱨᱯᱚᱨᱮ ᱚᱱᱟ ᱥᱩᱨ ᱨᱮ ᱢᱤᱫᱴᱟᱝ ᱣᱟᱪ ᱴᱟᱣᱟᱨ ᱠᱚ ᱵᱮᱱᱟᱣ ᱠᱟᱜᱼᱟ, ᱱᱚᱰᱮ ᱫᱮᱡ ᱠᱟᱛᱮ ᱦᱚᱸ ᱢᱚᱡᱟ ᱦᱟᱛᱟᱣ ᱜᱟᱱᱚᱜ ᱜᱮᱭᱟ, ᱴᱷᱤᱠ ᱜᱮᱭᱟ᱾ ᱛᱚ ᱯᱷᱨᱮᱱᱰᱥ, ᱱᱤᱛᱚᱜ ᱯᱩᱨᱟᱹᱧ ᱫᱮᱡ ᱦᱩᱭ ᱠᱟᱱᱟ ᱮᱠᱫᱚᱢ ᱣᱟᱪ ᱴᱟᱣᱟᱨ ᱨᱮ᱾ ᱛᱚ ᱱᱚᱰᱮ ᱠᱷᱚᱱ ᱵᱷᱤᱭᱩ ᱪᱮᱫ ᱞᱮᱠᱟᱜ ᱠᱟᱱᱟ? ᱛᱚ ᱟᱹᱰᱤ ᱢᱚᱥᱛ ᱜᱮ ᱵᱩᱡᱷᱟᱹᱜ ᱠᱟᱱᱟ᱾ ᱱᱚᱰᱮ ᱠᱷᱚᱱ ᱪᱮᱬᱮ ᱠᱚᱦᱚᱸ ᱧᱮᱞ ᱧᱟᱢᱮᱫ ᱠᱚᱣᱟ᱾ ᱛᱟᱨᱯᱚᱨᱮ ᱱᱚᱰᱮ ᱠᱷᱚᱱ ᱯᱟᱨᱠ ᱨᱮᱱᱟᱜ ᱡᱟᱦᱟᱸ ᱵᱷᱤᱭᱩ, ᱚᱱᱟ ᱟᱹᱰᱤ ᱯᱩᱨᱟᱹ ᱰᱨᱳᱱ ᱛᱮ ᱡᱟᱦᱟᱸ ᱞᱮᱠᱟ ᱥᱚᱴ ᱠᱚ ᱤᱫᱤ ᱞᱮᱠᱷᱟᱱ ᱡᱟᱦᱟᱸ ᱞᱮᱠᱟ ᱵᱚᱱ ᱧᱮᱞ ᱧᱟᱢᱟ ᱵᱷᱤᱰᱤᱭᱳ ᱠᱚᱨᱮ, ᱚᱱᱠᱟ ᱟᱹᱰᱤ ᱪᱮᱦᱨᱟ ᱧᱮᱞᱚᱜ ᱠᱟᱱᱟ᱾ ᱚᱸᱰᱮ ᱫᱚ ᱱᱟᱣᱟ ᱠᱚ ᱵᱮᱱᱟᱣ ᱠᱟᱜᱼᱟ, ᱚᱱᱟ ᱫᱚ᱾ ᱚᱸᱰᱮ ᱫᱚ ᱱᱟᱦᱟᱜ ᱪᱮᱬᱮ ᱠᱚᱠᱚ ᱫᱚᱦᱚ ᱟᱠᱟᱫ ᱠᱚᱣᱟ᱾ ᱛᱚ, ᱧᱮᱞ ᱠᱚᱣᱟ ᱵᱚᱱ ᱪᱤᱞᱤ ᱪᱮᱬᱮ ᱠᱚ ᱵᱚᱨᱛᱚᱢᱟᱱ ᱯᱨᱮᱡᱮᱱᱴ ᱨᱮ ᱱᱟᱦᱟᱜ ᱠᱚ ᱫᱚᱦᱚ ᱟᱠᱟᱫ ᱠᱚᱣᱟ᱾ ᱠᱟᱹᱢᱤ ᱪᱟᱹᱞᱩ ᱟᱠᱟᱱ ᱜᱮᱭᱟ᱾ ᱛᱚ, ᱪᱮᱬᱮ ᱱᱟᱦᱟᱜ ᱟᱨᱦᱚᱸ ᱵᱟᱹᱲᱛᱤ ᱠᱚ ᱟᱹᱜᱩ ᱠᱚᱣᱟ ᱪᱮᱛᱟ, ᱛᱤᱱᱟᱹᱜ ᱜᱟᱱ ᱠᱚ ᱟᱹᱜᱩ ᱠᱟᱜ ᱠᱚᱣᱟ, ᱫᱮᱞᱟ ᱩᱱᱠᱩ ᱵᱚᱱ ᱧᱮᱞ ᱞᱮᱠᱚ᱾ ᱛᱚ ᱯᱷᱨᱮᱱᱰᱥ, ᱱᱚᱜᱼᱚᱭ ᱯᱮ ᱧᱮᱞᱮᱫ ᱠᱚᱣᱟ, ᱵᱮᱥ ᱵᱮᱥ, ᱪᱮᱦᱨᱟ ᱪᱮᱦᱨᱟ ᱪᱮᱬᱮ ᱠᱚᱠᱚ ᱟᱹᱜᱩ ᱟᱠᱟᱫ ᱠᱚᱣᱟ᱾ ᱱᱩᱠᱩ ᱢᱟ ᱥᱟᱱᱛᱟᱲ ᱛᱮ ᱪᱤᱞᱤ ᱠᱚᱠᱚ ᱢᱮᱛᱟ ᱠᱚᱣᱟ, ᱚᱱᱟ ᱦᱚᱸ ᱵᱟᱹᱧ ᱵᱟᱲᱟᱭᱟ᱾ ᱴᱷᱤᱠ ᱜᱮᱭᱟ, ᱧᱩᱛᱩᱢ ᱦᱚᱸ ᱵᱟᱠᱚ ᱤᱭᱟᱹ ᱟᱠᱟᱫ ᱛᱟᱠᱚᱣᱟ ᱱᱚᱰᱮ, ᱵᱟᱝᱠᱷᱟᱱᱤᱧ ᱞᱟᱹᱭ ᱟᱯᱮᱭᱟ ᱦᱩᱱᱟᱹᱝ ᱪᱤᱞᱤ ᱪᱮᱬᱮ ᱠᱟᱱᱟ ᱠᱚ᱾ ᱛᱚ ᱧᱮᱞ ᱠᱚᱯᱮ, ᱪᱮᱬᱮ ᱠᱤᱪᱷᱤ ᱠᱚ ᱟᱹᱜᱩ ᱟᱠᱟᱫ ᱠᱚᱣᱟ, ᱤᱱᱟᱹ ᱯᱚᱨᱮ ᱱᱟᱜ ᱟᱨᱦᱚᱸ ᱠᱟᱹᱢᱤ ᱪᱟᱞᱟᱜ ᱠᱟᱱ ᱜᱮᱭᱟ, ᱟᱨᱦᱚᱸ ᱠᱚ ᱟᱹᱜᱩ ᱠᱚᱣᱟ, ᱦᱮᱸ ᱥᱮ᱾ ᱱᱚᱜᱼᱚᱭ ᱡᱚᱢᱟᱜ ᱠᱚᱠᱚ ᱮᱢ ᱟᱠᱟᱫ ᱠᱚᱣᱟ, ᱦᱮᱸ ᱥᱮ᱾ ᱟᱨ ᱴᱷᱤᱠ ᱜᱮᱭᱟ, ᱱᱚᱰᱮ ᱫᱚ ᱱᱤᱱᱟᱹᱝ ᱜᱮ, ᱤᱱᱟᱹ ᱯᱚᱨᱮ ᱮᱴᱟᱜ ᱥᱮᱱ ᱵᱚᱱ ᱧᱮᱞᱟ ᱟᱨ ᱪᱮᱫ ᱠᱚ ᱢᱮᱱᱟᱜᱼᱟ, ᱚᱱᱟ ᱠᱚᱧ ᱫᱮᱠᱷᱟᱣ ᱟᱯᱮᱭᱟ᱾ ᱛᱚ ᱜᱚᱢᱠᱮ, ᱡᱚᱦᱟᱨ ᱜᱮ᱾ ᱡᱚᱦᱟᱨ ᱜᱮ᱾ ᱧᱩᱛᱩᱢ ᱛᱟᱵᱤᱱ ᱫᱚ? ᱥᱩᱱᱟᱹᱨᱟᱢ ᱴᱩᱰᱩ᱾ ᱟᱪᱪᱷᱟ, ᱱᱚᱰᱮ ᱡᱷᱤᱞᱞᱤ ᱯᱟᱠᱷᱤᱨᱟᱞᱚᱭ, ᱧᱩᱛᱩᱢ ᱟᱸᱡᱚᱢ ᱦᱩᱭ ᱞᱮᱱᱟ, ᱛᱚ ᱦᱮᱡ ᱠᱟᱛᱮ ᱟᱹᱰᱤ ᱨᱟᱹᱥᱠᱟᱹ ᱢᱚᱡᱟ ᱵᱩᱡᱷᱟᱹᱣ ᱮᱱᱟ᱾ ᱛᱚ ᱛᱤᱱᱟᱹᱜ ᱥᱟᱞ ᱜᱟᱱ ᱦᱩᱭᱩᱜ ᱠᱟᱱᱟ ᱱᱚᱣᱟ ᱯᱮ ᱚᱨᱜᱟᱱᱟᱭᱤᱡᱽ ᱠᱟᱜᱼᱟ? ᱦᱩᱭᱩᱜ ᱠᱟᱱᱟ 2003 ᱥᱮᱯᱴᱮᱢᱵᱚᱨ 2 ᱛᱟᱹᱨᱤᱠᱷ ᱩᱫᱽᱵᱳᱫᱷᱚᱱ ᱦᱩᱭᱟ᱾ ᱟᱪᱪᱷᱟ, 2003 ᱥᱟᱞ ᱨᱮ᱾ ᱛᱮᱦᱮᱧ ᱦᱩᱭᱩᱜ ᱠᱟᱱᱟ 2019 ᱥᱟᱞ᱾ 19 ᱥᱟᱞ᱾ ᱟᱪᱪᱷᱟ, ᱛᱚ ᱱᱚᱰᱮ ᱦᱤᱡᱩᱜ ᱡᱳᱜᱟᱡᱳᱜᱽ ᱚᱱᱠᱟ ᱫᱚ ᱪᱮᱫ ᱞᱮᱠᱟ, ᱢᱟᱱᱮ? ᱦᱤᱡᱩᱜ ᱞᱟᱜᱟᱱ ᱛᱮᱫᱚ ᱰᱟᱭᱨᱮᱠᱴ ᱯᱟᱨᱥᱚᱱᱟᱞ ᱜᱟᱹᱰᱤ? ᱦᱮᱸ, ᱯᱟᱨᱥᱚᱱᱟᱞ ᱜᱟᱹᱰᱤ᱾ ᱵᱟᱝᱠᱷᱟᱱ ᱫᱚᱨᱠᱟᱨ ᱯᱟᱲᱟᱜᱼᱟ, ᱱᱚᱰᱮ ᱠᱚ ᱯᱷᱳᱱ ᱞᱮᱠᱷᱟᱱ ᱫᱚ ᱱᱚᱰᱮ ᱠᱷᱚᱱ ᱜᱟᱹᱰᱤ ᱚᱴᱳ ᱯᱷᱚᱴᱳ ᱵᱮᱵᱚᱥᱛᱷᱟ᱾ ᱟᱪᱪᱷᱟ, ᱟᱪᱪᱷᱟ, ᱴᱮᱢᱯᱩ ᱯᱷᱮᱢᱯᱩ ᱵᱮᱵᱚᱥᱛᱷᱟ ᱢᱮᱱᱟᱜᱼᱟ, ᱴᱮᱢᱯᱩ ᱠᱟᱛᱮ ᱦᱚᱸᱯᱮ ᱦᱮᱡ ᱫᱟᱲᱮᱭᱟᱜᱼᱟ᱾ ᱦᱮᱡ ᱫᱟᱲᱮᱭᱟᱜᱼᱟ᱾ ᱟᱵᱚ ᱦᱟᱱᱟ ᱠᱮᱸᱫᱩᱣᱟᱵᱟᱸᱫᱤ ᱤᱭᱟᱹ ᱠᱷᱚᱱ᱾ ᱠᱮᱸᱫᱩᱣᱟᱵᱟᱸᱫᱤ ᱪᱷᱚᱠᱚ ᱠᱷᱚᱱ᱾ ᱠᱮᱸᱫᱩᱣᱟᱵᱟᱸᱫᱤ ᱪᱷᱚᱠᱚ ᱠᱷᱚᱱ ᱛᱤᱱᱟᱹᱜ ᱠᱤᱞᱳᱢᱤᱴᱟᱨ ᱦᱩᱭᱩᱜᱼᱟ ᱱᱚᱰᱮ? ᱱᱚᱰᱮ 7 ᱠᱤᱞᱳᱢᱤᱴᱟᱨ᱾ 7 ᱠᱤᱞᱳᱢᱤᱴᱟᱨ ᱦᱩᱭᱩᱜᱼᱟ ᱪᱷᱚᱠᱚ ᱠᱷᱚᱱ, ᱨᱳᱰ ᱠᱷᱚᱱ᱾ ᱛᱚ 7 ᱠᱤᱞᱳᱢᱤᱴᱟᱨ ᱰᱤᱥᱴᱮᱱᱥ ᱟᱯᱮ ᱴᱮᱢᱯᱩ ᱯᱷᱮᱢᱯᱩ ᱠᱚᱨᱟᱣ ᱠᱟᱛᱮ ᱦᱚᱸᱯᱮ ᱦᱮᱡ ᱫᱟᱲᱮᱭᱟᱜᱼᱟ, ᱵᱟᱦᱨᱮ ᱥᱟᱺᱜᱤᱧ ᱠᱷᱚᱱ ᱡᱟᱦᱟᱸᱭ ᱠᱚᱯᱮ ᱦᱤᱡᱩᱜᱼᱟ᱾ ᱛᱚ ᱱᱚᱣᱟ ᱫᱚ ᱦᱩᱭᱩᱜ ᱠᱟᱱᱟ ᱯᱩᱨᱟᱹ ᱵᱚᱰᱚᱨ ᱨᱮ ᱢᱮᱱᱟᱜᱼᱟ᱾ ᱳᱰᱤᱥᱟ ᱵᱚᱰᱟᱨ ᱨᱮ ᱢᱮᱱᱟᱜᱼᱟ᱾ ᱳᱰᱤᱥᱟ, ᱡᱷᱟᱲᱠᱷᱚᱸᱰ, ᱵᱮᱝᱜᱚᱞ ᱵᱚᱰᱚᱨ ᱨᱮ ᱢᱮᱱᱟᱜᱼᱟ᱾ ᱛᱨᱤᱥᱤᱢᱟ ᱨᱮ ᱢᱮᱱᱟᱜᱼᱟ᱾ ᱛᱨᱤᱥᱤᱢᱟ ᱨᱮ ᱢᱮᱱᱟᱜᱼᱟ᱾ ᱵᱟᱨᱤᱯᱚᱫᱟ ᱠᱷᱚᱱ ᱱᱚᱰᱮ ᱞᱟᱜᱽᱵᱷᱟᱜᱽ ᱦᱩᱭᱩᱜᱼᱟ 45 ᱠᱤᱞᱳᱢᱤᱴᱟᱨ᱾ ᱜᱳᱯᱤᱵᱚᱞᱞᱚᱵᱷᱯᱩᱨ ᱳᱭᱮᱥᱴ ᱵᱮᱝᱜᱚᱞ ᱠᱷᱚᱱ ᱦᱩᱭᱩᱜᱼᱟ 30 ᱠᱤᱞᱳᱢᱤᱴᱟᱨ ᱯᱟᱠᱟᱯᱟᱠᱤ᱾ ᱟᱨ ᱵᱟᱨᱟᱜᱚᱰᱟ ᱥᱮᱱ ᱠᱷᱚᱱ ᱡᱟᱦᱟᱸᱭ ᱯᱮ ᱦᱤᱡᱩᱜᱼᱟ, ᱩᱱᱠᱩ 20 ᱠᱤᱞᱳᱢᱤᱴᱟᱨ ᱜᱟᱱ ᱦᱮᱡ ᱦᱩᱭ ᱟᱯᱮᱭᱟ᱾ ᱛᱚ ᱱᱮᱜᱼᱮ ᱦᱩᱭᱩᱜ ᱠᱟᱱᱟ ᱰᱤᱥᱴᱮᱱᱥ᱾ ᱱᱚᱰᱮ ᱟᱯᱮ ᱯᱮ ᱦᱮᱡ ᱫᱟᱲᱮᱭᱟᱜᱼᱟ᱾ ᱟᱪᱪᱷᱟ ᱜᱚᱢᱠᱮ, ᱟᱸᱡᱚᱢ ᱠᱮᱜᱼᱟ ᱞᱤᱧ, ᱱᱚᱣᱟ ᱯᱟᱠᱷᱤᱨᱟᱞᱚᱭ ᱧᱩᱛᱩᱢ ᱯᱟᱹᱪᱷᱞᱟᱹ ᱨᱮ ᱪᱮᱛᱟ ᱢᱤᱫᱴᱟᱝ ᱠᱟᱨᱚᱱ ᱢᱮᱱᱟᱜᱼᱟ᱾ ᱯᱟᱠᱷᱤᱨᱟᱞᱚᱭ ᱪᱮᱫ ᱠᱷᱟᱹᱛᱤᱨ ᱱᱚᱣᱟ ᱧᱩᱛᱩᱢ ᱫᱚᱦᱚ ᱦᱩᱭ ᱠᱟᱱᱟ? ᱯᱟᱠᱷᱤᱨᱟᱞᱚᱭ ᱧᱩᱛᱩᱢ ᱫᱚ ᱦᱩᱭᱱᱟ, ᱱᱩᱠᱩ ᱡᱮ ᱵᱟᱦᱟᱨᱮ ᱥᱟᱭᱵᱮᱨᱤᱭᱟᱱ ᱯᱟᱠᱷᱤ ᱡᱟᱦᱟᱸ ᱠᱚ ᱦᱤᱡᱩᱜᱼᱟ, ᱟᱪᱪᱷᱟ᱾ ᱩᱱᱠᱩ ᱯᱟᱠᱷᱤ ᱫᱚᱠᱚ ᱡᱮ ᱚᱱᱟ ᱛᱤᱱᱟᱹᱝ ᱨᱟᱵᱟᱝ ᱧᱩᱨᱩᱜᱼᱟ, ᱩᱱᱟᱹᱝ ᱠᱚ ᱥᱟᱸᱜᱮᱜᱼᱟ᱾ ᱟᱪᱪᱷᱟ᱾ ᱱᱩᱠᱩ ᱫᱚ ᱱᱚᱵᱷᱮᱢᱵᱚᱨ ᱠᱷᱚᱱ ᱠᱚ ᱞᱟᱥᱴ ᱠᱷᱚᱱ ᱠᱚ ᱮᱛᱚᱦᱚᱵᱟ, ᱰᱤᱥᱮᱢᱵᱚᱨ ᱨᱮᱫᱚ ᱠᱚ ᱵᱷᱚᱨᱟᱜᱼᱟ᱾ ᱟᱪᱪᱷᱟ, ᱟᱪᱪᱷᱟ᱾ ᱟᱨ ᱡᱟᱱᱩᱣᱟᱨᱤ ᱚᱵᱫᱤ ᱠᱚ ᱛᱟᱦᱮᱱᱟ᱾ ᱟᱪᱪᱷᱟ᱾ ᱟᱨ ᱟᱥᱛᱮ ᱟᱥᱛᱮ ᱛᱮᱠᱚ ᱧᱤᱨᱟ ᱟᱨᱠᱤ᱾ ᱛᱚ ᱱᱚᱰᱮ ᱪᱮᱫ ᱞᱮᱠᱟ, ᱱᱚᱰᱮ ᱫᱟᱬᱟᱱ ᱵᱟᱠᱷᱨᱟ ᱪᱮᱫ ᱞᱮᱠᱟ, ᱛᱤᱱᱟᱹᱝ ᱨᱮᱴ ᱯᱮ ᱤᱫᱤᱭᱮᱫᱼᱟ? ᱦᱳ, ᱢᱟᱲᱟᱝ ᱢᱟ ᱨᱮᱴ ᱢᱟ ᱵᱟᱝ ᱛᱟᱦᱮᱸ ᱠᱟᱱᱟ᱾ ᱩᱱ ᱡᱚᱠᱷᱟᱡ ᱫᱚ ᱠᱚᱴᱮᱡᱽ ᱛᱟᱦᱮᱸ ᱠᱟᱱᱟ᱾ ᱟᱪᱪᱷᱟ᱾ ᱠᱚᱴᱮᱡᱽ ᱯᱚᱨ, ᱠᱚᱴᱮᱡᱽ ᱞᱤᱧ ᱞᱟᱹᱭᱮᱫᱼᱟ, ᱤᱭᱟᱹ, ᱢᱟᱱᱮ ᱛᱟᱸᱵᱩ ᱛᱟᱦᱮᱸ ᱠᱟᱱᱟ᱾ ᱟᱪᱪᱷᱟ᱾ ᱡᱮᱛᱮ ᱵᱮᱲᱮ ᱩᱫᱽᱵᱳᱫᱚᱱ ᱢᱟ᱾ ᱛᱟᱸᱵᱩ ᱯᱚᱨ 2007 ᱨᱮ ᱱᱚᱣᱟ ᱠᱚᱴᱮᱡᱽ ᱵᱟᱨᱭᱟ ᱦᱩᱭᱱᱟ᱾ ᱟᱪᱪᱷᱟ᱾ 2007 ᱨᱮ? 7 ᱨᱮ᱾ ᱛᱚ ᱱᱤᱛᱚᱜ ᱱᱚᱜᱼᱚᱭ ᱡᱮ ᱱᱚᱰᱮ ᱢᱟ ᱵᱷᱤᱛᱤᱨ ᱨᱮᱢᱟ ᱵᱟᱯᱮ ᱯᱤᱠᱱᱤᱠ ᱦᱚᱪᱚ ᱟᱠᱚ ᱠᱟᱱᱟ? ᱵᱟᱝ᱾ ᱵᱟᱝᱟ, ᱠᱷᱟᱹᱞᱤ ᱫᱟᱬᱟᱱ ᱵᱟᱠᱷᱨᱟ ᱱᱚᱰᱮ ᱛᱤᱱᱟᱹᱜ ᱠᱟᱛᱮ ᱯᱷᱤᱥ ᱪᱮᱫ ᱞᱮᱠᱟ ᱯᱮ? ᱯᱷᱤᱥ ᱪᱟᱹᱞᱩᱜ ᱠᱟᱱᱟ 10 ᱴᱟᱠᱟ᱾ 10 ᱴᱟᱠᱟ ᱯᱟᱨ ᱦᱮᱰ? ᱯᱟᱨ ᱦᱮᱰ᱾ ᱯᱟᱨ ᱦᱮᱰ 10 ᱴᱟᱠᱟ᱾ ᱦᱮᱸ᱾ ᱛᱚ ᱵᱷᱤᱣᱟᱨᱥ ᱠᱚ, 10 ᱴᱟᱠᱟ ᱮᱢ ᱠᱟᱛᱮ ᱱᱚᱰᱮ ᱵᱚᱞᱚ ᱠᱟᱛᱮ ᱯᱮ ᱮᱱᱡᱚᱭ ᱫᱟᱲᱮᱭᱟᱜᱼᱟ, ᱫᱟᱬᱟ ᱫᱟᱲᱮᱭᱟᱜᱼᱟ ᱯᱮ᱾ ᱫᱟᱬᱟ ᱫᱟᱲᱮᱭᱟᱜᱼᱟ ᱠᱚ᱾ ᱴᱷᱤᱠ ᱜᱮᱭᱟ᱾ ᱦᱮᱸ᱾ ᱟᱨ ᱱᱚᱰᱮ ᱜᱮᱥᱴ ᱦᱟᱣᱩᱥ ᱦᱚᱸ ᱢᱮᱱᱟᱜᱼᱟ ᱪᱮᱛᱟ? ᱦᱮᱸ, ᱚᱱᱟ ᱠᱚᱴᱮᱡᱽ, ᱡᱟᱦᱟᱸᱭ ᱵᱟᱦᱨᱮ ᱠᱷᱚᱱ ᱠᱚ ᱦᱤᱡᱩᱜ ᱠᱟᱱᱟ, ᱛᱟᱦᱮᱸ ᱫᱟᱲᱮᱭᱟᱜᱼᱟ ᱠᱚ᱾ ᱦᱮᱸ᱾ ᱛᱚ ᱚᱱᱟ ᱞᱟᱜᱟᱱ ᱛᱮ ᱢᱟᱱᱮ 24 ᱜᱷᱚᱱᱴᱟ ᱨᱮ 800 ᱴᱟᱠᱟ᱾ 24 ᱜᱷᱚᱱᱴᱟ ᱨᱮ 800 ᱴᱟᱠᱟ, ᱰᱚᱵᱚᱞ ᱵᱮᱰ ᱥᱮ ᱥᱤᱝᱜᱮᱞ ᱵᱮᱰ? ᱱᱟ, ᱰᱚᱵᱚᱞ ᱵᱮᱰ ᱢᱮᱱᱟᱜᱼᱟ, ᱢᱤᱫᱴᱟᱝ ᱥᱤᱝᱜᱮᱞ ᱯᱟᱨᱠᱚᱢ ᱜᱮ ᱢᱮᱱᱟᱜᱼᱟ᱾ ᱟᱪᱪᱷᱟ, ᱟᱪᱪᱷᱟ, ᱢᱟᱱᱮ ᱚᱸᱰᱮ ᱵᱟᱨ ᱦᱚᱲ ᱠᱤᱱ ᱛᱟᱦᱮᱸ ᱫᱟᱲᱮᱭᱟᱜᱼᱟ᱾ ᱵᱟᱨ ᱦᱚᱲ ᱠᱤᱱ ᱛᱟᱦᱮᱸ ᱫᱟᱲᱮᱭᱟᱜᱼᱟ᱾ ᱵᱟᱨ ᱦᱚᱲ ᱠᱷᱚᱱ ᱯᱩᱱ ᱦᱚᱲ ᱠᱚ ᱮᱰᱡᱟᱥᱴ ᱫᱟᱲᱮᱭᱟᱜᱼᱟ᱾ ᱮᱰᱡᱟᱥᱴ ᱫᱟᱲᱮᱭᱟᱜᱼᱟ᱾ ᱟᱪᱪᱷᱟ, 24 ᱜᱷᱚᱱᱴᱟ ᱨᱮ 800 ᱴᱟᱠᱟ ᱠᱚ ᱤᱫᱤᱭᱟ᱾ ᱟᱫᱚ ᱚᱱᱞᱟᱭᱤᱱ ᱵᱩᱠᱤᱝ ᱦᱩᱭᱩᱜ ᱠᱟᱱᱟ ᱥᱮ ᱰᱟᱭᱨᱮᱠᱴ ᱦᱮᱡ ᱠᱟᱛᱮ ᱱᱚᱰᱮ ᱦᱚᱸ? ᱢᱟᱲᱟᱝ ᱫᱚ ᱰᱟᱭᱨᱮᱠᱴ ᱵᱩᱠᱤᱝ ᱞᱮᱱᱟ, ᱱᱤᱛᱚᱜ ᱫᱚ ᱚᱱᱞᱟᱭᱤᱱ ᱛᱮ ᱵᱞᱚᱠ ᱠᱷᱚᱱ ᱜᱮ ᱵᱩᱠᱤᱝᱚᱜ ᱠᱟᱱᱟ᱾ ᱵᱞᱚᱠ ᱠᱷᱚᱱ ᱚᱱᱞᱟᱭᱤᱱ ᱛᱮ ᱟᱯᱮ ᱯᱮ ᱤᱭᱟᱹ ᱫᱟᱲᱮᱭᱟᱜᱼᱟ᱾ ᱚᱠᱟ ᱳᱭᱮᱵᱥᱟᱭᱤᱴ ᱨᱮ ᱪᱮᱫ ᱞᱮᱠᱟ ᱪᱟᱞᱟᱣ ᱦᱩᱭᱩᱜᱼᱟ? ᱚᱱᱟ ᱫᱚ ᱪᱟᱞᱟᱣ ᱦᱩᱭᱩᱜᱼᱟ ᱦᱟᱸᱰᱮ ᱵᱞᱚᱠ ᱫᱟᱥ ᱵᱟᱹᱵᱩ ᱱᱚᱣᱟ ᱞᱟᱜᱟᱱ ᱛᱮ ᱢᱮᱱᱟᱭᱟ᱾ ᱟᱪᱪᱷᱟ᱾ ᱩᱱᱤᱭᱟᱜ ᱡᱷᱚᱛᱚᱭ ᱵᱩᱡᱷᱟᱹᱣᱮᱫᱼᱟ᱾ ᱟᱪᱪᱷᱟ᱾ ᱟᱨ ᱱᱚᱰᱮ ᱠᱷᱚᱱ ᱜᱮ ᱟᱞᱮ ᱟᱡᱟᱜ ᱯᱷᱳᱱ ᱱᱚᱢᱵᱚᱨ ᱞᱮ ᱮᱢᱟ ᱠᱚᱣᱟ᱾ ᱡᱟᱦᱟᱸ ᱠᱚᱱᱴᱟᱠᱴ ᱦᱤᱡᱩᱜ ᱥᱟᱱᱟ ᱠᱚᱣᱟ ᱱᱚᱰᱮ ᱦᱟᱸᱜ᱾ ᱟᱪᱪᱷᱟ᱾ ᱛᱟᱦᱮᱱ ᱵᱟᱠᱷᱨᱟ ᱫᱚ, ᱚᱱᱟ ᱱᱟᱦᱟᱜ ᱠᱚᱱᱴᱟᱠᱴ ᱱᱚᱢᱵᱚᱨ ᱠᱚᱞᱤᱧ ᱮᱢᱟ ᱱᱩᱠᱤᱱᱟᱜ, ᱥᱩᱱᱟᱹᱨᱟᱢ ᱜᱚᱢᱠᱮ ᱛᱟᱹᱠᱤᱱᱟᱜ, ᱠᱚᱱᱴᱟᱠᱴ ᱠᱟᱛᱮ ᱯᱮ ᱦᱮᱡ ᱫᱟᱲᱮᱭᱟᱜᱼᱟ ᱵᱟᱦᱨᱮ ᱠᱷᱚᱱ᱾ ᱟᱨ ᱯᱤᱠᱱᱤᱠ ᱵᱟᱠᱷᱨᱟ ᱪᱮᱫ ᱞᱮᱠᱟ ᱪᱟᱨᱡᱽ ᱯᱮ ᱤᱫᱤᱭᱮᱫᱼᱟ? ᱱᱚᱣᱟ ᱥᱯᱚᱴ ᱨᱮ ᱡᱩᱫᱤ ᱡᱟᱦᱟᱸᱭ ᱯᱤᱠᱱᱤᱠ ᱮᱫᱼᱟᱭ? ᱯᱤᱠᱱᱤᱠ ᱥᱯᱚᱴ ᱨᱮ 100 ᱴᱟᱠᱟ ᱠᱟᱛᱮ ᱟᱫᱚ ᱪᱮᱫ? ᱚ, ᱢᱤᱫᱴᱟᱝ ᱯᱟᱨᱴᱤ ᱠᱷᱚᱱ 100 ᱴᱟᱠᱟ᱾ 100 ᱴᱟᱠᱟ᱾ ᱢᱟᱱᱮ ᱢᱤᱫᱴᱟᱝ ᱫᱚᱞ ᱨᱮ ᱡᱟᱦᱟᱸ ᱛᱤᱱᱟᱹᱜ ᱜᱮᱯᱮ ᱛᱟᱦᱮᱱ, ᱯᱟᱸᱪ ᱡᱚᱱ ᱦᱩᱭᱮᱱ, 12 ᱡᱚᱱ ᱦᱩᱭᱮᱱ, 25 ᱡᱚᱱ ᱦᱩᱭᱮᱱ, 100 ᱴᱟᱠᱟ ᱯᱷᱤᱡᱽ ᱞᱟᱜᱟᱜ ᱠᱟᱱᱟ᱾ ᱛᱚ ᱱᱚᱰᱮ ᱟᱹᱰᱤ ᱢᱚᱥᱛ ᱜᱮ, ᱛᱟᱨᱯᱚᱨᱮ ᱵᱳᱴᱤᱝ ᱱᱟᱦᱟᱜ ᱵᱮᱵᱚᱥᱛᱷᱟ ᱯᱟᱞᱮ ᱪᱟᱹᱞᱩᱜ ᱜᱮᱭᱟ? ᱦᱚᱸ, ᱵᱳᱴᱤᱝ ᱤᱱᱟᱹ ᱛᱮᱫᱚ ᱦᱟᱸᱜ ᱪᱟᱹᱞᱩᱜ ᱜᱮᱭᱟ, ᱡᱟ ᱵᱩᱡᱷᱟᱹᱜ ᱠᱟᱱᱟ᱾ ᱟᱪᱪᱷᱟ, ᱥᱤᱡᱤᱱ ᱱᱟᱦᱟᱜ ᱮᱦᱚᱵᱚᱜᱼᱟ᱾ ᱥᱤᱡᱤᱱ ᱞᱮᱠᱷᱟᱱ ᱫᱚ ᱦᱟᱸᱜ ᱞᱮ ᱵᱳᱴᱤᱝᱟ᱾ ᱟᱯᱮ ᱱᱤᱛᱚᱜ ᱱᱚᱣᱟ ᱰᱤᱥᱮᱢᱵᱚᱨ ᱨᱮᱱᱟᱜ ᱠᱷᱨᱤᱥᱴᱢᱟᱥ ᱪᱷᱩᱴᱤ ᱨᱮ ᱟᱯᱮ ᱫᱟᱬᱟᱱ ᱯᱮ ᱦᱮᱡ ᱫᱟᱲᱮᱭᱟᱜᱼᱟ, ᱯᱤᱠᱱᱤᱠ ᱠᱚ, ᱯᱷᱮᱢᱮᱞᱤ ᱯᱤᱠᱱᱤᱠ ᱠᱚ, ᱠᱤᱢᱵᱟ ᱱᱚᱝᱠᱟ ᱫᱟᱬᱟᱱ ᱦᱚᱸᱯᱮ ᱦᱮᱡ ᱫᱟᱲᱮᱭᱟᱜᱼᱟ᱾ ᱟᱹᱰᱤ ᱡᱳᱨ ᱯᱚᱯᱩᱞᱟᱨ ᱡᱟᱭᱜᱟ ᱠᱟᱱᱟ᱾ ᱵᱳᱴᱤᱝ ᱵᱟᱠᱷᱨᱟ ᱫᱚ? ᱚᱱᱟ ᱟᱞᱟᱫᱟ ᱜᱚᱱᱚᱝ 50 ᱴᱟᱠᱟ᱾ 50 ᱴᱟᱠᱟ, ᱯᱩᱱ ᱦᱚᱲ ᱠᱚ ᱫᱩᱲᱩᱵᱼᱟ, 50 ᱴᱟᱠᱟ᱾ 50 ᱴᱟᱠᱟ᱾ ᱱᱚᱣᱟ ᱢᱟᱱᱮ ᱫᱟᱜ ᱨᱮ ᱮᱰᱡᱟᱥᱴ ᱫᱟᱲᱮᱭᱟᱜᱼᱟ ᱠᱚ ᱜᱤᱫᱽᱨᱟᱹ ᱠᱷᱟᱱ ᱫᱚ᱾ ᱟᱪᱪᱷᱟ, ᱟᱪᱪᱷᱟ᱾ ᱟᱨ ᱵᱟᱨ ᱦᱚᱲ ᱜᱟᱱ ᱫᱚ ᱵᱟᱨ ᱦᱚᱲ ᱜᱟᱱ ᱫᱚ ᱫᱩᱲᱩᱵ ᱜᱟᱱᱚᱜ ᱜᱮᱭᱟ᱾ ᱴᱷᱤᱠ ᱜᱮᱭᱟ, ᱢᱟ ᱵᱷᱤᱣᱟᱨᱥ ᱛᱚᱵᱮ᱾ ᱦᱳᱭ, ᱛᱟᱦᱚᱞᱮ ᱡᱚᱦᱟᱨ ᱜᱮ᱾ ᱦᱳᱭ, ᱡᱚᱦᱟᱨ, ᱡᱚᱦᱟᱨ, ᱡᱚᱦᱟᱨ᱾